ᱛᱚ ᱵᱚᱭᱦᱟ ᱠᱚ᱾ ᱛᱚ ᱯᱷᱨᱮᱱᱰ, ᱱᱤᱭᱟᱹ ᱥᱮᱨᱢᱟ ᱯᱟᱴᱟᱵᱤᱸᱫᱟᱹ ᱯᱚᱨᱚᱵᱽ ᱟᱹᱰᱤ ᱡᱟᱠ ᱡᱚᱢᱚᱠ ᱜᱮ ᱦᱩᱭ ᱠᱟᱱᱟ᱾ ᱛᱚ ᱤᱭᱩᱴᱩᱵᱽ ᱨᱮ ᱡᱚᱠᱷᱚᱱ ᱤᱧ ᱵᱷᱤᱰᱤᱭᱳᱧ ᱵᱮᱱᱟᱣᱮᱫ ᱛᱟᱦᱮᱸᱫ, ᱤᱧ ᱫᱚ ᱯᱟᱴᱟᱵᱤᱸᱫᱟᱹ ᱯᱚᱨᱚᱵᱽ ᱱᱤᱭᱟᱹ ᱥᱮᱨᱢᱟ ᱢᱟ ᱵᱟᱝ ᱥᱮᱱ ᱦᱩᱭ ᱠᱟᱱᱟ᱾ ᱛᱚ ᱯᱟᱴᱟᱵᱤᱸᱫᱟᱹ ᱯᱚᱨᱚᱵᱽ ᱫᱚ ᱪᱮᱫ ᱞᱮᱠᱟ ᱦᱩᱭᱩᱜ ᱜᱮᱭᱟ ᱟᱨ ᱪᱮᱫ ᱞᱮᱠᱟᱱ, ᱫᱮᱠᱷᱤ ᱤᱭᱩᱴᱩᱵᱽ ᱨᱮᱧ ᱥᱟᱨᱪ ᱞᱮᱜᱮ᱾ ᱯᱟᱴᱟᱵᱤᱸᱫᱟᱹ ᱯᱚᱨᱚᱵᱽ ᱤᱧ ᱡᱚᱠᱷᱚᱱ ᱥᱟᱨᱪᱟ, ᱵᱟᱯᱟᱨᱮ ᱪᱮᱫ ᱞᱟᱭᱤᱱ ᱩᱰᱩᱠ ᱮᱱᱟ᱾ ᱟᱨ ᱢᱤᱫᱴᱮᱱ ᱞᱟᱭᱤᱱ ᱩᱰᱩᱠ ᱩᱰᱩᱠ ᱛᱮᱜᱮᱧ ᱧᱮᱞ ᱠᱮᱫᱟ ᱯᱚᱨᱚᱵᱽ ᱡᱮᱨᱚᱠᱚᱢ ᱦᱩᱭᱩᱜ ᱜᱮᱭᱟ, ᱵᱞᱚᱜ ᱠᱚ ᱵᱮᱱᱟᱣ ᱠᱟᱫᱟ ᱠᱚ ᱟᱹᱰᱤ ᱟᱭᱢᱟ ᱦᱚᱲ ᱜᱮ, ᱵᱞᱚᱜ ᱠᱚ ᱦᱟᱸᱰᱮ ᱪᱟᱞᱟᱣ ᱠᱟᱛᱮ ᱵᱷᱤᱰᱤᱭᱳ ᱠᱚ ᱵᱮᱱᱟᱣ ᱠᱟᱫᱟ ᱠᱚ, ᱟᱹᱰᱤ ᱟᱭᱢᱟ ᱦᱚᱲ ᱜᱮ ᱦᱟᱸᱰᱮ ᱥᱮᱱ ᱟᱠᱟᱱᱟ ᱠᱚ, ᱵᱷᱤᱰᱤᱭᱳ ᱠᱚ ᱵᱮᱱᱟᱣ ᱠᱟᱫᱟ ᱠᱚ᱾ ᱛᱚᱵᱮ ᱯᱟᱴᱟᱵᱤᱸᱫᱟᱹ ᱯᱚᱨᱚᱵᱽ ᱨᱮᱱᱟᱜ ᱵᱷᱤᱰᱤᱭᱳ ᱧᱮᱞ ᱧᱮᱞ ᱛᱮ ᱢᱤᱫᱴᱮᱱ ᱵᱷᱤᱰᱤᱭᱳ ᱧᱮᱞ ᱠᱟᱫᱟ, ᱵᱟᱦ, ᱪᱮᱫ ᱢᱟ ᱠᱷᱟᱛᱟᱨᱱᱟᱠ ᱵᱷᱤᱰᱤᱭᱳ᱾ ᱚᱱᱟ ᱵᱷᱤᱰᱤᱭᱳ ᱠᱞᱤᱯ ᱤᱧ ᱫᱮᱠᱷᱟᱣ ᱟᱯᱮ ᱠᱟᱱᱟ ᱠᱟᱹᱴᱤᱡ ᱪᱩᱞᱩᱝ᱾ ᱢᱟᱱᱚᱛᱟᱱ ᱥᱤᱨᱡᱚᱱ ᱵᱮᱥᱨᱟ ᱜᱚᱢᱠᱮ, ᱡᱟᱦᱟᱸᱭ ᱟᱵᱚ ᱵᱷᱟᱨᱚᱛ ᱫᱤᱥᱚᱢ ᱨᱮ ᱩᱱᱤ ᱜᱮ ᱨᱟᱭᱴᱟᱨ ᱠᱟᱱᱟᱭ, ᱩᱱᱤ ᱜᱮ ᱯᱟᱭᱠᱟᱨ ᱠᱟᱱᱟᱭ, ᱥᱟᱱᱟᱢ ᱠᱟᱛᱷᱟᱭ ᱞᱟᱹᱭ ᱥᱚᱫᱚᱨ ᱦᱚᱴᱚ ᱟᱠᱟᱫᱟ᱾ ᱟᱹᱞᱤᱧ ᱫᱚ ᱫᱚᱦᱲᱟ ᱠᱟᱭᱛᱮ ᱟᱫᱚ ᱵᱟᱹᱞᱤᱧ ᱞᱟᱹᱭᱟ᱾ ᱟᱹᱞᱤᱧᱟᱜ ᱨᱟᱦᱟ ᱵᱩᱨᱩ ᱠᱚᱨᱮ ᱱᱚᱰᱮ ᱜᱮᱞᱤᱧ ᱢᱩᱪᱟᱹᱫ ᱮᱫᱟ᱾ ᱢᱟ ᱮᱱᱠᱷᱟᱱ ᱯᱷᱨᱮᱱᱰ, ᱤᱱᱟᱹ ᱵᱷᱤᱰᱤᱭᱳ ᱠᱞᱤᱯ ᱨᱮ ᱧᱮᱞ ᱯᱮ, ᱟᱯᱮ ᱢᱤᱫ ᱥᱮᱫ ᱨᱮ ᱧᱮᱞ ᱠᱤᱱ ᱯᱮ, ᱱᱩᱠᱤᱱ ᱢᱤᱫᱴᱤᱱ ᱠᱚᱲᱟ ᱟᱨ ᱠᱩᱲᱤ ᱦᱮᱱᱟᱜ ᱠᱤᱱᱟ, ᱢᱤᱫᱴᱤᱱ ᱨᱮ ᱠᱩᱲᱤ ᱜᱤᱫᱽᱨᱟᱹ ᱥᱩᱢᱩᱝ ᱢᱮᱱᱟᱭᱟ᱾ ᱛᱚ ᱱᱩᱠᱤᱱ ᱛᱟᱯᱟᱢ ᱞᱟᱜᱟᱜ ᱠᱟᱱᱟ ᱠᱤᱱ, ᱢᱟᱱᱮ ᱪᱮᱫ ᱠᱟᱱ ᱫᱨᱤᱥᱥᱚ᱾ ᱟᱨ ᱩᱱᱠᱤᱱᱟᱜ ᱨᱤᱞᱮᱴᱮᱰ ᱵᱷᱤᱰᱤᱭᱳ ᱜᱮ ᱡᱟᱦᱟᱸᱭ ᱜᱮ ᱠᱮᱢᱮᱨᱟᱭᱟᱭ, ᱚᱱᱠᱟ ᱨᱤᱞᱮᱴᱮᱰ ᱵᱷᱤᱰᱤᱭᱳ ᱟᱯᱞᱳᱰ ᱞᱮᱠᱷᱟᱱ ᱢᱟ ᱵᱟᱲᱟᱭ ᱜᱮ, ᱚᱱᱟ ᱢᱟ ᱵᱷᱤᱰᱤᱭᱳ ᱵᱷᱟᱭᱨᱟᱞᱚᱜ ᱜᱮᱭᱟ᱾ ᱟᱨ ᱚᱱᱠᱟᱱ ᱨᱤᱞᱮᱴᱮᱰ ᱵᱷᱟᱭᱨᱟᱞ ᱠᱚ ᱠᱷᱟᱹᱛᱤᱨ ᱛᱮ ᱱᱚᱣᱟ ᱪᱮᱫ ᱯᱨᱚᱵᱞᱮᱢ, ᱦᱚᱭᱛᱳ ᱦᱟᱸᱰᱮ ᱦᱚᱭᱛᱳ ᱚᱠᱚᱭ ᱛᱟᱦᱮᱸ ᱠᱟᱱᱟ ᱠᱤᱱ ᱱᱚᱣᱟ ᱯᱨᱚᱵᱞᱮᱢ ᱨᱮ, ᱚᱸᱰᱮ ᱪᱮᱫ ᱛᱟᱦᱮᱸ, ᱪᱮᱫ ᱦᱩᱭ ᱠᱟᱱᱟ ᱵᱮᱯᱟᱨ, ᱥᱮ ᱪᱮᱫ ᱠᱷᱟᱹᱛᱤᱨ ᱛᱮ ᱱᱚᱣᱟ ᱡᱷᱟᱢᱮᱞᱟᱴᱟ ᱦᱩᱭ ᱠᱟᱱᱟ, ᱚᱱᱟ ᱫᱚ ᱟᱹᱠᱤᱱ ᱜᱮ ᱞᱟᱹᱭ ᱫᱟᱲᱮᱭᱟᱜᱼᱟ ᱠᱚ, ᱥᱮ ᱱᱚᱰᱮ ᱨᱮᱱ ᱦᱚᱲ ᱠᱚ ᱵᱟᱲᱟᱭᱟ ᱠᱚ, ᱟᱨ ᱚᱠᱚᱭ ᱵᱷᱤᱰᱤᱭᱳ ᱠᱮᱢᱮᱨᱟ ᱞᱮᱫᱟᱭ ᱩᱱᱤ ᱜᱮ ᱞᱟᱹᱭ ᱫᱟᱲᱮᱭᱟᱜᱼᱟ᱾ ᱮᱠᱪᱩᱭᱮᱞᱤ ᱟᱵᱚ ᱫᱚ ᱵᱟᱵᱚ ᱞᱟᱹᱭ ᱫᱟᱲᱮᱭᱟᱜᱼᱟ, ᱟᱵᱚ ᱫᱚ ᱱᱚᱣᱟ ᱨᱮᱱᱟᱜ ᱢᱟᱱᱮ ᱪᱮᱫ ᱚᱠᱟ ᱨᱟᱭᱤᱴ, ᱢᱟᱱᱮ ᱚᱠᱟ ᱴᱷᱤᱠ ᱜᱮᱭᱟ, ᱱᱚᱰᱮ ᱟᱵᱚ ᱫᱚ ᱱᱚᱣᱟ ᱫᱚ ᱵᱷᱤᱰᱤᱭᱳ ᱧᱮᱞ ᱠᱟᱛᱮ ᱫᱚ ᱵᱟᱵᱚ ᱞᱟᱹᱭ ᱫᱟᱲᱮᱭᱟᱜᱼᱟ᱾ ᱛᱚᱵᱮ ᱵᱷᱤᱰᱤᱭᱳ ᱧᱮᱞ ᱠᱟᱛᱮ ᱫᱚ ᱟᱵᱚ ᱚᱱᱩᱢᱟᱱ ᱜᱮ ᱫᱟᱲᱮᱭᱟᱜᱼᱟ ᱵᱚ᱾ ᱟᱵᱚ ᱦᱚᱭᱛᱳ ᱵᱷᱟᱵᱟᱭᱟᱵᱚ ᱡᱮ ᱚᱱᱟ ᱢᱚᱫᱽᱫᱷᱮ ᱱᱚᱣᱟ ᱱᱚᱣᱟ ᱚᱱᱠᱟ ᱦᱩᱭ ᱫᱟᱲᱮᱭᱟᱜᱼᱟ, ᱵᱟᱝᱠᱷᱟᱱ ᱫᱚ ᱱᱚᱣᱟ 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 ᱯᱨᱚᱵᱞᱮᱢ ᱦᱩᱭ ᱠᱟᱱ ᱛᱟᱹᱠᱤᱱᱟ, ᱚᱱᱟ ᱠᱷᱟᱹᱛᱤᱨ ᱛᱮ ᱱᱚᱣᱟ ᱥᱤᱪᱩᱭᱮᱥᱚᱱ ᱱᱚᱝᱠᱟ ᱛᱤᱸᱜᱩ ᱠᱟᱱᱟ᱾ ᱛᱚᱵᱮ ᱧᱮᱞ ᱢᱮ, ᱚᱸᱰᱮ ᱡᱟᱦᱟᱸ ᱩᱱᱠᱤᱱ ᱜᱮ ᱠᱩᱞᱤ ᱞᱮᱠᱷᱟᱱᱮ, ᱵᱟ ᱱᱩᱠᱤᱱ ᱜᱮ ᱡᱟᱦᱟᱸ ᱱᱚᱝᱠᱟ ᱦᱩᱭ ᱠᱟᱱᱛᱮ ᱱᱚᱝᱠᱟ ᱟᱹᱠᱤᱱ ᱱᱚᱝᱠᱟ ᱢᱟᱱᱮ ᱱᱚᱝᱠᱟ ᱤᱭᱟᱹ ᱠᱟᱹᱢᱤ ᱠᱚ ᱱᱚᱰᱮ ᱱᱚᱝᱠᱟ ᱫᱮᱠᱷᱟᱣ ᱠᱟᱫᱟ ᱠᱤᱱ ᱥᱮ ᱱᱚᱝᱠᱟ ᱢᱟᱱᱮ ᱡᱳᱨ ᱡᱟᱨ ᱢᱩᱞᱩᱠ ᱛᱟᱨ ᱞᱮᱠᱟᱜᱮ ᱱᱚᱰᱮ ᱛᱟᱯᱟᱢ ᱮᱠᱵᱟᱨᱮ ᱡᱚᱦᱚ ᱩᱛᱟᱹᱨ ᱠᱟᱫᱟ ᱠᱤᱱ, ᱫᱟᱲᱮ ᱟᱨ ᱵᱟᱹᱠᱤᱱ ᱫᱟᱲᱮ ᱥᱮ ᱪᱮᱫ ᱨᱟᱹᱜᱤ ᱛᱟᱹᱠᱤᱱ ᱚᱱᱟ ᱫᱚ ᱵᱟᱝᱠᱤᱱ ᱵᱟᱰᱟᱭᱟ, ᱚᱱᱟ ᱫᱚ ᱟᱹᱠᱤᱱᱟᱜ ᱯᱟᱨᱥᱚᱱᱟᱞᱤᱴᱤ ᱵᱮᱯᱟᱨ ᱠᱟᱱᱟ᱾ ᱛᱚᱵᱮ ᱵᱟᱴ ᱤᱭᱩᱴᱩᱵᱽ ᱨᱮ ᱤᱱᱠᱟᱱ ᱠᱚᱱᱴᱮᱱᱴ ᱫᱚ ᱟᱹᱰᱤ ᱡᱟᱹᱥᱛᱤ ᱜᱮ ᱵᱷᱟᱭᱨᱟᱞᱚᱜ ᱜᱮᱭᱟ᱾ ᱛᱚ ᱱᱚᱝᱠᱟ ᱨᱤᱞᱮᱴᱮᱰ ᱟᱛᱮ ᱡᱟᱦᱟᱸᱭ ᱜᱮ ᱵᱷᱤᱰᱤᱭᱳ ᱵᱮᱱᱟᱣ ᱫᱟᱠᱚ, ᱟᱹᱰᱤ ᱡᱟᱹᱥᱛᱤ ᱜᱮ ᱱᱩᱠᱩᱣᱟᱜ ᱫᱚ ᱨᱮᱝᱠᱚᱜ ᱜᱮᱭᱟ᱾ ᱛᱚᱵᱮ ᱧᱮᱞ ᱯᱮ, ᱱᱤᱛᱚᱜ ᱡᱮ ᱱᱩᱠᱤᱱ ᱧᱮᱞ ᱠᱮᱫ ᱠᱤᱱᱟ ᱵᱚᱭᱦᱟ ᱠᱚ, ᱡᱟᱦᱟᱸᱭ ᱠᱚ ᱯᱟᱴᱟᱵᱤᱸᱫᱟᱹ ᱯᱚᱨᱚᱵᱽ ᱥᱮ ᱡᱟᱦᱟᱸ ᱜᱮ, ᱡᱟᱦᱟᱸ ᱨᱮᱱᱟᱜ ᱟᱨ ᱡᱟᱦᱟᱸ ᱨᱮᱜᱮ ᱯᱚᱨᱚᱵᱽ ᱠᱚ ᱥᱮᱱᱚᱜ ᱟᱯᱮ, ᱛᱚ ᱤᱧ ᱱᱩᱠᱤᱱ ᱯᱨᱚᱵᱞᱮᱢ ᱨᱮ ᱟᱞᱚᱯᱮ ᱧᱩᱨᱩᱜᱼᱟ᱾ ᱧᱮᱞ ᱯᱮ, ᱢᱤᱫᱴᱮᱱ ᱯᱨᱚᱵᱞᱮᱢ ᱨᱮ ᱧᱩᱨ ᱢᱟᱲᱟᱝ ᱨᱮ ᱟᱢ ᱵᱷᱟᱵᱟ ᱦᱩᱭᱩᱜ ᱛᱟᱢᱟ ᱡᱮ ᱤᱧ ᱱᱚᱝᱠᱟ ᱯᱨᱚᱵᱞᱮᱢ ᱨᱮ ᱵᱟᱝ ᱤᱧ ᱧᱩᱨᱩᱜᱼᱟ᱾ ᱛᱚᱵᱮ ᱟᱢ ᱡᱩᱫᱤ ᱱᱚᱝᱠᱟ ᱯᱨᱚᱵᱞᱮᱢ ᱨᱮ ᱡᱩᱫᱤ ᱧᱩᱨᱩᱜ ᱠᱷᱟᱱᱮᱢ, ᱛᱟᱦᱚᱞᱮ ᱱᱚᱣᱟ ᱥᱤᱪᱩᱭᱮᱥᱚᱱ ᱠᱷᱚᱱᱟᱜ ᱩᱰᱩᱠ ᱦᱩᱭᱩᱜ ᱛᱟᱢᱟ᱾ ᱟᱨ ᱵᱟᱝᱠᱷᱟᱱ ᱫᱚ ᱟᱢ ᱫᱚ ᱯᱩᱨᱟᱹ ᱫᱤᱥᱚᱢ ᱦᱚᱲ ᱛᱟᱞᱟᱨᱮ ᱵᱷᱟᱭᱨᱟᱞ ᱜᱚᱫ ᱠᱟᱢᱟ ᱠᱚ᱾ ᱛᱚᱵᱮ ᱠᱮᱢᱮᱨᱟᱢᱮᱱ ᱫᱚ ᱟᱹᱰᱤ ᱜᱟᱱ ᱦᱮᱱᱟᱜ ᱠᱚᱣᱟ ᱱᱮᱛᱟᱨ ᱠᱟᱨ ᱫᱤᱱ ᱨᱮ, ᱡᱮ ᱠᱮᱢᱮᱨᱟᱢᱮᱱ ᱱᱚᱰᱮ ᱵᱟᱠᱚ ᱛᱟᱦᱮᱱᱟ, ᱦᱟᱸᱰᱮ ᱵᱟᱠᱚ ᱛᱟᱦᱮᱱᱟ, ᱱᱚᱝᱠᱟ ᱫᱚ ᱵᱟᱝᱟ᱾ ᱠᱮᱢᱮᱨᱟᱢᱮᱱ ᱫᱚ ᱛᱤᱨᱮ ᱪᱚ ᱠᱮᱢᱮᱨᱟ ᱢᱮᱭᱟᱭ ᱟᱨ ᱵᱷᱟᱭᱨᱟᱞ ᱢᱮᱭᱟᱭ, ᱚᱱᱟ ᱫᱚ ᱟᱢ ᱦᱚᱸᱢ ᱵᱟᱲᱟᱭᱟ᱾ ᱵᱷᱟᱹᱜᱤ ᱦᱚᱲ ᱫᱚ ᱟᱢ ᱵᱷᱟᱹᱜᱤ ᱠᱚᱱᱴᱮᱱᱴ ᱰᱟᱞᱟᱣ ᱠᱟᱛᱮ ᱛᱤᱱᱟᱹᱜ ᱮᱢ ᱵᱷᱟᱭᱨᱟᱞᱟ, ᱟᱢ ᱡᱩᱫᱤ ᱤᱱᱠᱟᱢ ᱨᱤᱞᱮᱴᱮᱰ ᱠᱚᱱᱴᱮᱱᱴ ᱰᱟᱞᱟᱣᱟ, ᱟᱹᱰᱤ ᱡᱟᱹᱥᱛᱤ ᱜᱮ ᱵᱷᱟᱭᱨᱟᱞᱚᱜ ᱠᱟᱱᱟ ᱠᱚ᱾ ᱟᱯᱮ ᱢᱟ ᱵᱟᱰᱟᱭ ᱜᱮᱭᱟ ᱯᱮ, ᱧᱮᱞ ᱯᱮ᱾ ᱛᱚ ᱚᱱᱮ ᱚᱱᱟ ᱠᱷᱚᱱᱟᱜ ᱟᱯᱮ ᱠᱟᱹᱡ ᱥᱟᱺᱜᱤᱧ ᱨᱮ ᱛᱟᱦᱮᱱᱟ ᱯᱮ᱾ ᱛᱮᱦᱮᱧᱟᱜ ᱵᱷᱤᱰᱤᱭᱳ ᱫᱚ ᱱᱤᱛᱚᱜ ᱫᱷᱟᱹᱵᱤᱡ ᱜᱮ᱾ ᱛᱚ ᱛᱮᱦᱮᱧ ᱫᱚ ᱚᱠᱟ ᱛᱮᱦᱚᱸ ᱵᱟᱝ ᱤᱧ ᱥᱮᱱᱚᱜᱼᱟ, ᱛᱮᱦᱮᱧ ᱫᱚ ᱚᱲᱟᱜ ᱨᱮᱜᱮᱧ ᱛᱟᱦᱮᱱᱟ᱾ ᱟᱨ ᱡᱟᱦᱟᱸ ᱛᱤᱱᱟᱹᱜ ᱜᱮ ᱵᱷᱤᱰᱤᱭᱳ ᱠᱚ ᱠᱚᱨᱟᱣ ᱦᱩᱭ ᱠᱟᱱᱟ, ᱚᱱᱟ ᱵᱷᱤᱰᱤᱭᱳ ᱠᱚᱧ ᱮᱰᱤᱴᱟ, ᱮᱰᱤᱴ ᱠᱟᱛᱮ ᱤᱧ ᱟᱯᱞᱳᱰ ᱞᱟᱜᱟᱣᱟ ᱛᱮᱦᱮᱧ ᱧᱤᱫᱟᱹ᱾ ᱛᱚ ᱡᱟᱦᱟᱸᱭ ᱠᱚ ᱤᱧᱟᱹᱜ ᱱᱤᱭᱟᱹ ᱪᱮᱱᱮᱞ ᱨᱮ ᱱᱟᱣᱟ ᱜᱮ ᱦᱮᱡ ᱟᱠᱟᱱᱟ ᱯᱮ ᱥᱮ ᱱᱟᱣᱟ ᱜᱮ ᱧᱮᱞᱤᱧ ᱠᱟᱱᱟ ᱯᱮ, ᱛᱚ ᱟᱯᱮ ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱧᱮᱞᱮᱫ ᱯᱮ ᱥᱮ, ᱚᱱᱟ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱚᱱ ᱠᱟᱜ ᱯᱮ ᱱᱳᱴᱤᱯᱷᱤᱠᱮᱥᱚᱱ᱾ ᱟᱨ ᱵᱟᱠᱷᱟᱱ ᱵᱷᱤᱰᱤᱭᱳ ᱟᱯᱞᱳᱰ ᱞᱮᱠᱷᱟᱱ ᱜᱮ ᱵᱷᱤᱰᱤᱭᱳ ᱟᱯᱮ ᱴᱷᱮᱱ ᱥᱮᱱᱚᱜᱼᱟ᱾ ᱟᱨ ᱡᱩᱫᱤ ᱵᱟᱯᱮ ᱠᱚᱨᱟᱣᱟ ᱥᱮ ᱟᱯᱮ ᱵᱟᱯᱮ ᱧᱮᱞ ᱧᱟᱢᱟ ᱯᱮ, ᱟᱯᱮ ᱱᱤᱛᱚᱜ ᱥᱟᱵᱥᱠᱨᱟᱭᱤᱵ ᱨᱮᱱᱟᱜ ᱪᱮᱱᱮᱞ 100 ᱥᱟᱵᱥᱠᱨᱟᱭᱵᱟᱨ ᱠᱚᱢᱯᱞᱤᱴ ᱠᱟᱜ ᱠᱚᱣᱟ ᱯᱮ, ᱛᱚ 100 ᱦᱚᱲ ᱦᱚᱸ ᱵᱟᱯᱮ ᱧᱮᱞᱮᱫ ᱯᱮ, ᱠᱳᱭ ᱯᱨᱚᱵᱞᱮᱢ ᱵᱟᱝᱟ᱾ ᱛᱚᱵᱮ ᱧᱮᱞ ᱯᱮ, ᱯᱨᱳᱜᱨᱟᱢ ᱠᱚ ᱢᱮᱱᱟᱜ, ᱦᱤᱡᱩᱜ ᱠᱟᱱᱟ ᱱᱟᱜ, ᱦᱤᱡᱩᱜ ᱠᱟᱱ 13 ᱛᱟᱹᱨᱤᱠᱷ ᱢᱤᱫᱴᱤᱡ ᱯᱨᱳᱜᱨᱟᱢ ᱢᱮᱱᱟᱜᱼᱟ᱾ ᱠᱟᱸᱴᱟ ᱪੌᱠᱤ ᱨᱮ ᱯᱨᱳᱜᱨᱟᱢ ᱢᱮᱱᱟᱜᱼᱟ, ᱠᱟᱸᱴᱟ ᱪੌᱠᱤ ᱨᱮ ᱯᱨᱳᱜᱨᱟᱢ ᱢᱮᱱᱟᱜᱼᱟ, ᱱᱚᱰᱮ ᱥᱮᱱᱚᱜ ᱟᱞᱮ ᱟᱞᱮ ᱨᱮᱱ ᱠᱚᱲᱟ ᱠᱚ, ᱟᱨ ᱟᱯᱮ ᱞᱟᱹᱜᱤᱫ ᱵᱷᱤᱰᱤᱭᱳ ᱠᱚᱱᱴᱮᱱᱴ ᱦᱤᱡᱩᱜᱼᱟ ᱱᱟᱜ, ᱟᱞᱚᱯᱮ ᱴᱮᱱᱥᱚᱱᱚᱜᱼᱟ, ᱴᱷᱤᱠ ᱜᱮᱭᱟ᱾